ᱡᱟᱛᱨᱟ ᱠᱚᱢᱯᱤᱴᱤᱥᱚᱱ, ᱱᱚᱣᱟ ᱠᱟᱛᱷᱟ ᱢᱮᱱ ᱠᱟᱛᱮ ᱯᱟᱞᱮ ᱟᱹᱰᱤᱜᱟᱱ ᱦᱚᱲ ᱫᱚ ᱟᱹᱱᱟᱹᱲᱤ ᱜᱮᱯᱮ ᱵᱩᱡᱷᱟᱹᱣᱮᱫ ᱛᱟᱵᱚᱱᱟ, ᱟᱨ ᱟᱹᱰᱤᱜᱟᱱ ᱦᱚᱲ ᱫᱚ ᱯᱟᱞᱮ ᱯᱮ ᱵᱩᱡᱷᱟᱹᱣᱮᱫ ᱜᱮᱭᱟ᱾ ᱢᱮᱱᱠᱷᱟᱱ ᱚᱠᱟᱴᱟᱜ ᱯᱮ ᱵᱩᱡᱷᱟᱹᱣ ᱮᱫᱟ? ᱪᱮᱫ ᱞᱮᱠᱟᱱᱟᱜ ᱡᱟᱛᱨᱟ ᱠᱚᱢᱯᱤᱴᱤᱥᱚᱱ? ᱪᱮᱫ ᱞᱮᱠᱟᱱᱟᱜ ᱰᱨᱟᱢᱟ ᱠᱚᱢᱯᱤᱴᱤᱥᱚᱱ? ᱯᱟᱞᱮ ᱡᱟᱦᱟᱸᱭ ᱩᱲᱤᱥᱥᱟ ᱥᱮᱫ ᱨᱮᱱ ᱠᱟᱱᱟ ᱠᱚ, ᱡᱟᱦᱟᱸᱭ ᱴᱟᱴᱟᱱᱚᱜᱚᱨ ᱥᱮᱫ ᱨᱮᱱ ᱠᱟᱱᱟ ᱠᱚ, ᱩᱱᱠᱩ ᱫᱚ ᱠᱟᱹᱡ ᱠᱚ ᱵᱩᱡᱷᱟᱹᱣᱮᱫ ᱜᱮᱭᱟ ᱡᱮ ᱰᱨᱟᱢᱟ ᱠᱚᱢᱯᱤᱴᱤᱥᱚᱱ ᱥᱮ ᱡᱟᱛᱨᱟ ᱠᱚᱢᱯᱤᱴᱤᱥᱚᱱ ᱪᱮᱫ ᱠᱟᱱᱟ᱾ ᱩᱱᱠᱩ ᱥᱮᱫ ᱫᱚ ᱱᱚᱝᱠᱟ ᱦᱩᱭᱩᱜᱼᱟ ᱡᱮ ᱢᱤᱫᱴᱮᱱ ᱡᱩᱢᱤᱫ ᱟᱠᱷᱲᱟ ᱜᱮ, ᱢᱤᱫᱴᱮᱱ ᱠᱞᱟᱵᱽ ᱜᱮ ᱚᱸᱰᱮ ᱰᱨᱟᱢᱟ ᱠᱚᱢᱯᱤᱴᱤᱥᱚᱱ ᱥᱮ ᱡᱟᱛᱨᱟ ᱠᱚᱢᱯᱤᱴᱤᱥᱚᱱ ᱮ ᱦᱩᱭ ᱦᱚᱪᱚᱭᱟ᱾ ᱟᱨ ᱚᱸᱰᱮ ᱟᱹᱰᱤᱜᱟᱱ ᱡᱟᱛᱨᱟ ᱯᱟᱨᱴᱤ ᱠᱚ ᱦᱤᱡᱩᱜ ᱠᱟᱱᱟ, ᱟᱹᱰᱤᱜᱟᱱ ᱜᱟᱭᱟᱱ ᱯᱟᱨᱴᱤ ᱠᱚ ᱦᱤᱡᱩᱜ ᱠᱟᱱᱟ, ᱟᱨ ᱚᱸᱰᱮ ᱟᱠᱚᱣᱟᱜ ᱡᱟᱦᱟᱸ ᱦᱩᱱᱟᱹᱨ ᱠᱟᱱᱟ ᱥᱮ ᱟᱠᱚᱣᱟᱜ ᱡᱟᱦᱟᱸ ᱠᱟᱹᱨᱤᱜᱚᱞ ᱠᱟᱱᱟ, ᱚᱱᱟ ᱠᱚ ᱩᱫᱩᱜ ᱮᱜᱼᱟ᱾ ᱡᱟᱦᱟᱸ ᱜᱟᱭᱟᱱ ᱠᱟᱱ ᱛᱟᱠᱚᱣᱟ, ᱵᱮᱥ ᱛᱮᱠᱚ ᱥᱟᱯᱲᱟᱣ ᱟᱹᱜᱩ ᱠᱟᱜᱼᱟ, ᱚᱱᱟ ᱢᱤᱫᱴᱮᱱ ᱥᱴᱮᱡᱽ ᱨᱮᱜᱮ ᱠᱚ ᱩᱫᱩᱜ ᱮᱜᱼᱟ ᱥᱟᱱᱟᱢ ᱜᱮ᱾ ᱟᱨ ᱚᱸᱰᱮ ᱡᱟᱦᱟᱸᱭ ᱜᱮ ᱥᱚᱨᱚᱥ ᱠᱚ ᱦᱩᱭᱩᱜ ᱠᱟᱱᱟ, ᱩᱱᱠᱩ ᱜᱮ ᱥᱤᱨᱯᱟᱹ ᱠᱚ ᱮᱢᱟ ᱠᱚ ᱠᱟᱱᱟ᱾ ᱡᱟᱦᱟᱸᱭ ᱫᱚ ᱯᱟᱹᱦᱤᱞ ᱥᱤᱨᱯᱟᱹ, ᱡᱟᱦᱟᱸᱭ ᱫᱚ ᱫᱚᱥᱟᱨ ᱥᱤᱨᱯᱟᱹ, ᱡᱟᱦᱟᱸᱭ ᱫᱚ ᱛᱮᱥᱟᱨ ᱥᱤᱨᱯᱟᱹ, ᱟᱨ ᱵᱟᱫ ᱵᱟᱹᱠᱤ ᱠᱚᱫᱚ ᱢᱟᱱᱚᱛ ᱥᱤᱨᱯᱟᱹ ᱠᱚ ᱮᱢᱟ ᱠᱚ ᱠᱟᱱᱟ᱾ ᱢᱮᱱᱠᱷᱟᱱ ᱤᱧ ᱡᱟᱦᱟᱸ ᱡᱟᱛᱨᱟ ᱠᱚᱢᱯᱤᱴᱤᱥᱚᱱ ᱤᱧ ᱢᱮᱱᱮᱫᱼᱟ, ᱱᱚᱣᱟ ᱢᱟᱛᱚ ᱵᱷᱮᱜᱟᱨ ᱜᱮᱭᱟ᱾ ᱟᱨ ᱱᱚᱣᱟ ᱫᱚ ᱱᱚᱝᱠᱟᱱᱟᱜ ᱡᱟᱛᱨᱟ ᱠᱚᱢᱯᱤᱴᱤᱥᱚᱱ ᱠᱟᱱᱟ, ᱡᱟᱦᱟᱸᱭ ᱫᱚ ᱵᱟᱨ ᱡᱩᱢᱤᱫ ᱟᱠᱷᱲᱟ, ᱵᱟᱨᱭᱟ ᱠᱞᱟᱵᱽ ᱛᱟᱞᱟᱨᱮ ᱦᱩᱭᱩᱜ ᱠᱟᱱᱟ᱾ ᱢᱤᱫᱴᱮᱱ ᱜᱮ ᱧᱮᱧᱮᱞ, ᱢᱤᱫ ᱫᱤᱱ ᱨᱮᱜᱮ, ᱟᱨ ᱚᱱᱟ ᱧᱮᱧᱮᱞ ᱞᱟᱥᱟᱲᱦᱮᱫ ᱛᱮᱜᱮ ᱵᱟᱨᱭᱟ ᱠᱞᱟᱵᱽ, ᱵᱟᱨᱭᱟ ᱡᱩᱢᱤᱫ ᱟᱠᱷᱲᱟ ᱡᱟᱛᱨᱟ ᱠᱤᱱ ᱦᱩᱭ ᱦᱚᱪᱚᱭᱮᱫᱼᱟ᱾ ᱟᱨ ᱱᱚᱝᱠᱟ ᱠᱤᱱ ᱦᱩᱭ ᱦᱚᱪᱚᱭᱮᱫᱼᱟ ᱡᱮ ᱟᱢ ᱦᱚᱸ ᱦᱩᱭ ᱦᱚᱪᱚᱭ ᱢᱮ ᱚᱸᱰᱮ, ᱡᱟᱦᱟᱸᱭ ᱡᱟᱛᱨᱟ ᱯᱟᱨᱴᱤ ᱟᱹᱜᱩᱭ ᱢᱮ ᱟᱨ ᱚᱸᱰᱮ ᱩᱫᱩᱜ ᱥᱚᱫᱚᱨ ᱢᱮ, ᱩᱫᱩᱜ ᱥᱚᱫᱚᱨ ᱦᱚᱪᱚᱭ ᱢᱮ, ᱟᱨ ᱤᱧ ᱦᱚᱸ ᱱᱚᱰᱮᱧ ᱩᱫᱩᱜ ᱥᱚᱫᱚᱨ ᱦᱚᱪᱚᱭᱮᱫᱼᱟ᱾ ᱟᱨ ᱚᱱᱟ ᱡᱟᱭᱜᱟ ᱯᱷᱟᱨᱟᱠ ᱫᱚ ᱢᱟᱛᱨᱚ 500 ᱢᱤᱴᱟᱨ ᱢᱮᱱᱟᱜᱼᱟ᱾ ᱢᱟᱱᱮ ᱚᱸᱰᱮ ᱠᱷᱚᱱ ᱢᱤᱫ ᱥᱟᱦᱮᱫ ᱨᱮᱢ ᱫᱟᱹᱲ ᱞᱮᱠᱷᱟᱡ ᱛᱩᱨᱟᱹᱱᱛ ᱮᱢ ᱥᱮᱴᱮᱨ ᱜᱚᱫᱚᱜᱼᱟ᱾ ᱢᱟᱱᱮ ᱤᱱᱟᱹᱜ ᱥᱩᱨ ᱥᱩᱨ ᱨᱮ ᱵᱟᱱᱟ ᱦᱚᱲ ᱠᱤᱱ ᱦᱩᱭ ᱦᱚᱪᱚᱭᱮᱫᱼᱟ᱾ ᱱᱩᱭ ᱫᱚ ᱟᱹᱫᱤᱢ ᱚᱣᱟᱨ ᱡᱟᱨᱯᱟᱭ ᱟᱹᱜᱩ ᱟᱠᱟᱫᱮᱭᱟ, ᱛᱚ ᱱᱩᱭ ᱥᱳᱱᱟᱢᱚᱱᱤ ᱚᱯᱮᱨᱟᱭ ᱟᱹᱜᱩ ᱟᱠᱟᱫᱮᱭᱟ᱾ ᱟᱨ ᱩᱱᱠᱤᱱ ᱛᱟᱞᱟᱨᱮ ᱠᱚᱢᱯᱤᱴᱤᱥᱚᱱ ᱫᱚ ᱱᱚᱝᱠᱟ ᱡᱮ ᱚᱠᱚᱭᱴᱟᱜ ᱯᱷᱟᱭᱫᱟ ᱞᱟᱝ ᱨᱟᱠᱟᱵ ᱫᱟᱲᱮᱭᱟᱜᱼᱟ, ᱚᱠᱚᱭᱴᱟᱜ ᱥᱮᱫ ᱦᱚᱲ ᱵᱮᱥᱤ ᱠᱚ ᱪᱟᱞᱟᱜᱼᱟ᱾ ᱢᱟᱧ ᱧᱮᱞ ᱢᱮᱭᱟ ᱟᱢ ᱛᱤᱱᱟᱹᱜ ᱮᱢ ᱯᱷᱟᱭᱫᱟ ᱫᱟᱲᱮᱭᱟᱜᱼᱟ ᱥᱮ ᱵᱟᱢ ᱯᱷᱟᱭᱫᱟ ᱫᱟᱲᱮᱭᱟᱜᱼᱟ᱾ ᱟᱨ ᱡᱟᱦᱟᱸᱭ ᱥᱮᱫ ᱦᱚᱲ ᱵᱮᱥᱤ ᱠᱚ ᱪᱟᱞᱟᱜᱼᱟ, ᱩᱱᱤ ᱫᱚᱭ ᱯᱷᱟᱭᱫᱟ ᱠᱮᱜᱼᱟ, ᱟᱨ ᱡᱟᱦᱟᱸ ᱥᱮᱫ ᱦᱚᱲ ᱵᱟᱠᱚ ᱪᱟᱞᱟᱜᱼᱟ, ᱩᱱᱤ ᱫᱚᱭ ᱞᱚᱥ ᱮᱱᱟ᱾ ᱛᱚᱵᱮ ᱢᱟᱥᱮ ᱦᱩᱫᱤᱥ ᱛᱟᱵᱚᱱ ᱯᱮ ᱡᱮ ᱱᱚᱝᱠᱟ ᱫᱚ ᱟᱵᱚ ᱥᱚᱢᱟᱡᱽ ᱞᱟᱹᱜᱤᱫ ᱴᱷᱤᱠᱚᱜ ᱠᱟᱱᱟ ᱡᱮ ᱢᱤᱫᱴᱮᱱ ᱧᱮᱧᱮᱞ ᱨᱮᱜᱮ ᱚᱱᱟ ᱫᱤᱱ ᱦᱤᱞᱳᱜ ᱜᱮ ᱟᱯᱱᱟᱨ ᱟᱯᱱᱟᱨ ᱛᱟᱞᱟᱨᱮ ᱠᱚᱢᱯᱤᱴᱤᱥᱚᱱ? ᱧᱮᱧᱮᱞ ᱦᱚᱲ ᱢᱟ ᱟᱵᱚ ᱮᱠᱮᱱ ᱥᱟᱱᱛᱟᱞ ᱜᱮᱠᱚ ᱦᱤᱡᱩᱜᱼᱟ, ᱟᱵᱚ ᱟᱹᱫᱤᱵᱟᱹᱥᱤ ᱜᱮᱠᱚ ᱦᱤᱡᱩᱜᱼᱟ᱾ ᱛᱚ ᱟᱵᱚ ᱛᱟᱞᱟᱨᱮ ᱱᱩᱱᱟᱹᱜ ᱵᱚᱱ ᱠᱷᱟᱹᱯᱟᱹᱨᱤᱭᱟᱹᱜᱼᱟ, ᱡᱩᱫᱤ ᱟᱵᱚ ᱛᱟᱞᱟᱨᱮ ᱱᱩᱱᱟᱹᱜ ᱵᱚᱱ ᱠᱷᱟᱹᱯᱟᱹᱨᱤᱭᱟᱹᱜᱼᱟ, ᱛᱚ ᱱᱚᱝᱠᱟ ᱦᱚᱸᱛᱚ ᱦᱩᱭᱩᱜᱼᱟ ᱡᱮ ᱚᱱᱟ ᱧᱮᱧᱮᱞ ᱨᱮ ᱵᱟᱹᱦᱩ ᱠᱩᱲᱤ ᱜᱤᱫᱽᱨᱟᱹ ᱠᱚᱠᱚ ᱦᱤᱡᱩᱜ ᱠᱟᱱᱟ, ᱦᱟᱲᱟᱢ ᱦᱚᱲ ᱠᱚᱠᱚ ᱦᱤᱡᱩᱜ ᱠᱟᱱᱟ, ᱵᱩᱲᱦᱤ ᱦᱚᱲ ᱠᱚᱠᱚ ᱦᱤᱡᱩᱜ ᱠᱟᱱᱟ ᱡᱟᱛᱨᱟ ᱧᱮᱞ᱾ ᱩᱱᱠᱩ ᱛᱟᱞᱟᱨᱮ ᱡᱚᱠᱷᱚᱱ ᱱᱟᱦᱟᱪᱟᱨ ᱦᱩᱭᱩᱜᱼᱟ, ᱩᱱ ᱜᱷᱟᱹᱲᱤᱡ ᱫᱚ ᱪᱤᱠᱟ ᱠᱟᱛᱮ ᱡᱩᱢᱤᱫ ᱠᱟᱛᱮ ᱟᱵᱚ ᱵᱟᱹᱭᱨᱤ ᱥᱟᱞᱟᱜ ᱵᱚᱱ ᱛᱩᱯᱩᱫ ᱫᱟᱲᱮᱭᱟᱜᱼᱟ, ᱞᱟᱹᱲᱦᱟᱹᱭ ᱫᱟᱲᱮᱭᱟᱜᱼᱟ? ᱵᱟᱵᱚᱱ ᱛᱩᱯᱩᱫ ᱫᱟᱲᱮᱭᱟᱜᱼᱟ, ᱵᱟᱵᱚᱱ ᱞᱟᱹᱲᱦᱟᱹᱭᱟ᱾ ᱪᱮᱫᱟᱜ ᱥᱮ ᱱᱩᱠᱩ ᱠᱞᱟᱵᱽ ᱡᱟᱦᱟᱸᱭ ᱠᱚ ᱫᱚᱦᱚ ᱟᱠᱟᱫᱼᱟ ᱱᱚᱰᱮ ᱡᱟᱛᱨᱟ, ᱱᱩᱠᱩ ᱟᱹᱫᱤᱢ ᱚᱨ ᱡᱟᱨᱯᱟ ᱡᱟᱦᱟᱸᱭ ᱠᱚ ᱩᱫᱩᱜ ᱟᱹᱜᱩ ᱟᱠᱟᱫ ᱠᱚᱣᱟ, ᱩᱱᱠᱩ ᱫᱚᱠᱚ ᱢᱮᱱᱟ, ᱦᱟᱹᱱᱠᱩᱣᱟᱜ ᱴᱟᱺᱰᱤ ᱨᱮᱫᱚ ᱡᱷᱟᱢᱮᱞᱟ ᱦᱩᱭ ᱞᱮᱱ ᱠᱷᱟᱡ ᱜᱮ, ᱩᱱᱠᱩ ᱫᱚᱠᱚ ᱞᱟᱹᱲᱦᱟᱹᱭ ᱜᱚᱡ ᱞᱮᱱ ᱠᱷᱟᱡ ᱜᱮ, ᱞᱟᱹᱲᱦᱟᱹᱭ ᱜᱚᱡᱚᱜ ᱠᱚ, ᱛᱚᱵᱮ ᱫᱚ ᱟᱞᱮᱭᱟᱜ ᱯᱷᱟᱭᱫᱟ ᱦᱩᱭᱩᱜᱼᱟ, ᱱᱚᱰᱮ ᱟᱞᱮ ᱜᱮᱞᱮ ᱡᱟᱛᱨᱟᱭᱟ, ᱯᱟᱨ ᱥᱟᱱᱟᱢ ᱵᱚᱪᱷᱚᱨ ᱞᱮ ᱡᱟᱛᱨᱟᱭᱟ᱾ ᱛᱚᱵᱮ ᱤᱧ ᱫᱚ ᱱᱚᱣᱟ ᱠᱟᱛᱷᱟᱧ ᱢᱮᱱᱟ ᱡᱮ ᱡᱟᱦᱟᱸ ᱴᱷᱮᱱ ᱧᱮᱧᱮᱞ ᱦᱩᱭᱩᱜ ᱠᱟᱱᱟ, ᱡᱟᱦᱟᱸ ᱴᱷᱮᱱ ᱧᱮᱧᱮᱞ ᱦᱩᱭᱩᱜ ᱠᱟᱱᱟ, ᱚᱸᱰᱮᱱ ᱠᱚ ᱠᱞᱟᱵᱽ ᱡᱩᱫᱤ, ᱚᱸᱰᱮᱱ ᱠᱚ ᱦᱚᱲ ᱡᱩᱫᱤ ᱚᱱᱟ ᱟᱰᱮᱯᱟᱥᱮ ᱨᱮᱱ ᱡᱩᱫᱤ ᱵᱟᱠᱚ ᱢᱟᱱ ᱥᱚᱢᱢᱟᱱᱮᱫ ᱠᱚᱣᱟ, ᱡᱩᱫᱤ ᱵᱟᱠᱚ ᱢᱮᱛᱟ ᱠᱚ ᱠᱟᱱᱟ ᱡᱮ ᱟᱞᱮ ᱱᱚᱣᱟ ᱡᱟᱛᱨᱟ ᱡᱟᱦᱟᱸ ᱞᱮ ᱚᱨᱜᱟᱱᱟᱭᱤᱡᱽ ᱮᱫ ᱥᱮ ᱫᱚᱦᱚ ᱞᱮᱫᱼᱟ ᱟᱞᱮ, ᱚᱸᱰᱮ ᱡᱩᱫᱤ ᱜᱚᱲᱚ ᱞᱟᱹᱜᱤᱫ ᱮᱢᱚᱜ ᱯᱮ ᱯᱩᱭᱥᱟᱹ ᱥᱮ ᱜᱚᱲᱚᱜ ᱯᱮ, ᱚᱱᱟ ᱡᱩᱫᱤ ᱵᱟᱠᱚ ᱫᱮᱞᱟᱭᱟ, ᱛᱚᱵᱮ ᱪᱮᱫ ᱪᱤᱠᱟᱹᱭᱮᱱᱟ? ᱮᱴᱟᱜᱟᱜ ᱚᱸᱰᱮ ᱟᱵᱚ ᱵᱚᱱ ᱵᱤᱡᱽᱱᱮᱥ ᱫᱟᱲᱮᱭᱟᱜᱼᱟ, ᱮᱴᱟᱜᱟᱜ ᱫᱚᱠᱟᱱ ᱠᱚᱵᱚᱱ ᱠᱷᱩᱞᱟᱹᱣ ᱫᱟᱲᱮᱭᱟᱜᱼᱟ᱾ ᱟᱵᱚ ᱵᱚᱱ ᱧᱮᱞ ᱠᱚᱣᱟ ᱡᱮ ᱡᱟᱦᱟᱸ ᱴᱷᱮᱡ ᱜᱮ ᱟᱵᱚ ᱵᱚᱱ ᱡᱟᱛᱨᱟ ᱵᱚᱱ ᱦᱩᱭ ᱦᱚᱪᱚᱭᱟ ᱥᱮ ᱯᱷᱩᱴᱵᱚᱞ ᱠᱷᱮᱞᱟ ᱵᱚᱱ ᱦᱩᱭ ᱦᱚᱪᱚᱭᱟ, ᱛᱚ ᱥᱟᱺᱜᱤᱧ ᱥᱟᱺᱜᱤᱧ ᱠᱷᱚᱱ ᱯᱤᱴᱷᱟᱹ ᱫᱚᱠᱟᱱ ᱠᱚᱠᱚ ᱦᱤᱡᱩᱜ ᱠᱟᱱᱟ, ᱫᱤᱠᱩ ᱠᱚ ᱟᱭᱢᱟ ᱨᱚᱠᱚᱢ ᱫᱚᱠᱟᱱ ᱠᱚ ᱟᱹᱜᱩᱭᱮᱫᱼᱟ, ᱪᱩᱲᱤ ᱥᱟᱠᱚᱢ ᱫᱚᱠᱟᱱ ᱠᱚ ᱟᱹᱜᱩᱭᱮᱫᱼᱟ, ᱠᱤᱪᱨᱤᱡ ᱫᱚᱠᱟᱱ ᱠᱚ ᱟᱹᱜᱩᱭᱮᱫᱼᱟ, ᱢᱟᱱᱮ ᱱᱟᱱᱟ ᱨᱚᱠᱚᱢ ᱠᱷᱮᱞᱳᱱᱟ ᱫᱚᱠᱟᱱ ᱠᱚ ᱟᱹᱜᱩᱭᱮᱫᱼᱟ, ᱱᱟᱱᱟ ᱨᱚᱠᱚᱢ ᱠᱚ ᱢᱟᱜ ᱠᱚ ᱟᱹᱜᱩᱭᱮᱫᱼᱟ ᱟᱨ ᱚᱱᱟᱛᱮ ᱯᱷᱟᱭᱫᱟ ᱠᱚ ᱨᱟᱠᱟᱵᱮᱫᱼᱟ᱾ ᱪᱮᱫ ᱟᱵᱚ ᱚᱱᱠᱟ ᱠᱟᱛᱮ ᱯᱷᱟᱭᱫᱟ ᱵᱟᱵᱚ ᱨᱟᱠᱟᱵ ᱫᱟᱲᱮᱭᱟᱜᱼᱟ? ᱪᱮᱫ ᱠᱚ ᱢᱟᱱᱟ ᱵᱚᱱᱟ ᱠᱚ ᱟᱵᱚ? ᱚᱱᱟ ᱡᱩᱫᱤ ᱩᱱᱠᱩ ᱡᱟᱛᱨᱟ ᱡᱟᱦᱟᱸ ᱴᱷᱮᱡ ᱠᱚ ᱦᱩᱭ ᱦᱚᱪᱚᱭᱮᱫᱼᱟ, ᱡᱟᱦᱟᱸᱭ ᱢᱮᱞᱟ ᱠᱚᱢᱤᱴᱤ ᱠᱟᱱᱟ ᱠᱚ, ᱩᱱᱠᱩ ᱪᱮᱫ ᱟᱵᱚ ᱠᱚ ᱢᱟᱱᱟ ᱵᱚᱱᱟ? ᱵᱟᱠᱚ ᱢᱟᱱᱟ ᱵᱚᱱᱟ᱾ ᱛᱚ ᱚᱸᱰᱮ ᱪᱟᱞᱟᱣ ᱠᱟᱛᱮ ᱪᱮᱫᱟᱜ ᱵᱟᱵᱚᱱ ᱫᱚᱠᱟᱱᱟ ᱮᱴᱟᱜᱟᱜ ᱫᱚ? ᱪᱮᱫ ᱡᱟᱛᱨᱟ ᱨᱮᱜᱮ ᱯᱷᱟᱭᱫᱟ ᱦᱩᱭᱩᱜᱼᱟ? ᱢᱮᱱᱠᱷᱟᱱ ᱱᱚᱝᱠᱟ ᱟᱹᱰᱤ ᱜᱟᱱ ᱡᱟᱭᱜᱟ ᱧᱮᱞ ᱠᱟᱱᱟ ᱡᱮ ᱩᱱᱠᱩ ᱵᱟᱠᱚ ᱮᱞᱟᱣ ᱟᱠᱟᱫ ᱠᱚᱣᱟ, ᱩᱱᱠᱩ ᱵᱟᱠᱚ ᱫᱩ ᱫᱮᱞᱟᱣ ᱟᱠᱟᱫ ᱠᱚᱣᱟ, ᱵᱟᱠᱚ ᱫᱮᱞᱟᱣ ᱟᱠᱟᱫ ᱠᱚᱣᱟ ᱡᱮ ᱫᱮᱞᱟ ᱱᱚᱰᱮ ᱥᱚᱸᱜᱮ ᱛᱮᱵᱚᱱ ᱦᱩᱭ ᱦᱚᱪᱚᱭᱟ᱾ ᱛᱚᱵᱮ ᱩᱱᱠᱩ ᱨᱟᱹᱜᱤ ᱛᱮ ᱮᱴᱟᱜ ᱴᱷᱮᱡ ᱚᱱᱟ ᱥᱩᱨ ᱨᱮᱜᱮ ᱡᱟᱛᱨᱟ ᱠᱚ ᱦᱩᱭ ᱦᱚᱪᱚ ᱟᱠᱟᱫ ᱟᱨ ᱠᱚ ᱢᱮᱱᱮᱫ ᱠᱚᱣᱟ ᱩᱱᱠᱩ ᱵᱚ ᱞᱚᱥ ᱦᱚᱪᱚ ᱠᱚᱣᱟ, ᱞᱚᱥ ᱦᱚᱪᱚ ᱠᱚᱣᱟ ᱵᱚ᱾ ᱩᱱᱠᱩ ᱨᱮᱱ ᱡᱟᱦᱟᱸᱭ ᱜᱟᱹᱦᱠᱤ ᱠᱟᱱᱟ ᱠᱚ ᱥᱮ ᱡᱮᱵᱚᱱ ᱢᱮᱱ ᱫᱟᱲᱮᱭᱟᱠᱚᱣᱟ ᱦᱚᱲ ᱡᱟᱦᱟᱸ ᱠᱚ ᱡᱟᱛᱨᱟ ᱧᱮᱞ ᱦᱚᱲ, ᱩᱱᱠᱩ ᱟᱵᱚ ᱥᱮᱫ ᱠᱚ ᱦᱤᱡᱩᱜᱼᱟ, ᱟᱵᱚ ᱥᱮᱫ ᱠᱚ ᱦᱮᱡ ᱞᱮᱱᱠᱷᱟᱱ ᱩᱱᱠᱩ ᱠᱚ ᱞᱚᱥᱚᱜᱼᱟ᱾ ᱛᱚ ᱩᱱᱠᱩ ᱞᱚᱥ ᱠᱟᱛᱮ ᱪᱮᱫ ᱮᱢ ᱪᱤᱠᱟᱹ ᱠᱮᱭᱟ? ᱦᱮᱸ, ᱱᱚᱣᱟ ᱫᱚ ᱤᱧ ᱢᱟᱱᱟᱣᱮᱫ ᱜᱮ ᱡᱮ ᱚᱱᱟ ᱟᱰᱮ ᱯᱟᱥᱮ ᱨᱮᱱ ᱦᱚᱲ ᱥᱟᱱᱟᱢ ᱦᱚᱲ ᱜᱮ ᱢᱟᱱ ᱥᱚᱱᱢᱟᱱ ᱞᱟᱹᱠᱛᱤ ᱠᱟᱱᱟ᱾ ᱪᱮᱫᱟᱜ ᱥᱮ ᱡᱟᱦᱟᱸ ᱴᱷᱮᱡ ᱡᱟᱛᱨᱟ ᱦᱩᱭᱩᱜ ᱠᱟᱱᱟ, ᱡᱟᱦᱟᱸ ᱴᱷᱮᱡ ᱧᱮᱧᱮᱞ ᱦᱩᱭᱩᱜ ᱠᱟᱱᱟ, ᱚᱱᱟ ᱫᱚ ᱡᱮᱛᱮ ᱦᱚᱲᱟᱜ ᱞᱮᱠᱟ ᱜᱮᱵᱚᱱ ᱵᱩᱡᱷᱟᱹᱣ ᱢᱟ, ᱥᱟᱱᱟᱢ ᱦᱚᱲ ᱜᱮ ᱢᱟᱱ ᱥᱚᱱᱢᱟᱱ ᱵᱚ ᱮᱢᱟ ᱠᱚᱢᱟ᱾ ᱢᱮᱱᱠᱷᱟᱱ ᱱᱚᱣᱟ ᱪᱮᱫᱟᱜ ᱵᱟᱝ ᱦᱩᱭᱩᱜ ᱠᱟᱱᱟ? ᱵᱟᱝ ᱫᱚ ᱩᱱᱠᱩ ᱢᱮᱞᱟ ᱠᱚᱢᱤᱴᱤ ᱟᱰᱮ ᱯᱟᱥᱮ ᱨᱮᱱ ᱦᱚᱲ ᱢᱟᱱ ᱥᱚᱱᱢᱟᱱ ᱠᱚ ᱮᱢᱟ ᱠᱚ ᱠᱟᱱᱟ, ᱟᱨ ᱵᱟᱝ ᱫᱚ ᱚᱱᱟ ᱟᱰᱮ ᱯᱟᱥᱮ ᱨᱮᱱ ᱦᱚᱲ ᱟᱠᱚᱣᱟᱜ ᱡᱟᱦᱟᱸ ᱡᱤᱫ ᱠᱟᱱᱟ, ᱚᱱᱟ ᱠᱷᱚᱱ ᱠᱚ ᱫᱟᱵᱚᱱᱚᱜ ᱠᱟᱱᱟ᱾ ᱚᱠᱚᱭᱴᱟᱜ ᱜᱮ ᱵᱟᱠᱚ ᱫᱟᱵᱚᱱᱚᱜ ᱠᱟᱱᱟ᱾ ᱛᱚ ᱱᱚᱝᱠᱟ ᱠᱟᱛᱮ ᱟᱵᱚᱣᱟᱜ ᱥᱚᱢᱟᱡᱽ ᱨᱮᱱᱟᱜ ᱪᱮᱫ ᱦᱩᱭᱩᱜᱼᱟ? ᱟᱵᱚ ᱥᱚᱢᱟᱡᱽ ᱢᱟᱠᱚ ᱪᱷᱤᱱ ᱪᱷᱟᱹᱛᱩᱨ ᱩᱛᱟᱹᱨ᱾ ᱱᱚᱝᱠᱟ ᱦᱚᱸᱛᱚ ᱦᱩᱭ ᱫᱟᱲᱮᱭᱟᱜᱼᱟ, ᱱᱤᱛᱚᱜ ᱵᱟᱨ ᱴᱷᱮᱡ ᱡᱟᱛᱨᱟ ᱦᱩᱭᱩᱜ ᱠᱟᱱᱟ, ᱵᱟᱨ ᱡᱟᱭᱜᱟ ᱨᱮ ᱡᱟᱛᱨᱟ ᱦᱩᱭᱩᱜ ᱠᱟᱱᱟ, ᱯᱮ ᱡᱟᱭᱜᱟ ᱨᱮ ᱡᱟᱛᱨᱟ ᱦᱩᱭᱩᱜᱼᱟ, ᱯᱮ ᱴᱷᱮᱡ ᱵᱚᱱ ᱦᱟᱹᱴᱤᱧᱚᱜᱼᱟ, ᱯᱩᱱ ᱡᱟᱭᱜᱟ ᱨᱮ ᱡᱟᱛᱨᱟ ᱦᱩᱭᱩᱜᱼᱟ, ᱯᱩᱱ ᱴᱷᱮᱡ ᱵᱚᱱ ᱦᱟᱹᱴᱤᱧᱚᱜᱼᱟ᱾ ᱛᱚᱵᱮ ᱱᱚᱝᱠᱟ ᱟᱵᱚ ᱵᱚᱱ ᱦᱟᱹᱴᱤᱧᱚᱜ ᱠᱷᱟᱡ ᱟᱵᱚᱣᱟᱜ ᱥᱚᱢᱟᱡᱽ ᱫᱚ ᱚᱠᱟᱨᱮ ᱛᱟᱦᱮᱱᱟ? ᱟᱵᱚ ᱢᱟᱠᱚ ᱫᱟᱞ ᱠᱟᱛᱮ ᱠᱚ ᱪᱟᱵᱟ ᱩᱛᱟᱹᱨ ᱵᱚᱱᱟ ᱠᱚ᱾ ᱟᱨ ᱟᱹᱰᱤ ᱜᱟᱱ ᱡᱟᱭᱜᱟ ᱨᱮ ᱱᱚᱝᱠᱟ ᱧᱮᱞ ᱠᱟᱱᱟ ᱟᱨ ᱧᱮᱞᱚᱜ ᱠᱟᱱᱟ ᱡᱮ ᱚᱸᱰᱮ ᱫᱤᱠᱩᱣᱟᱜ ᱠᱟᱛᱷᱟ ᱛᱮᱠᱚ ᱦᱮᱱᱰᱮᱞᱚᱜ ᱠᱟᱱᱟ᱾ ᱞᱟᱦᱟᱛᱮ ᱡᱩᱫᱤ ᱧᱮᱧᱮᱞ ᱴᱟᱺᱰᱤ ᱨᱮ ᱡᱟᱛᱨᱟ ᱦᱩᱭᱩᱜ ᱠᱟᱱ ᱛᱟᱦᱮᱱᱟ, ᱚᱸᱰᱮ ᱡᱩᱫᱤ ᱡᱟᱹᱥᱛᱤ ᱜᱟᱱ ᱯᱨᱚᱯᱷᱤᱴ ᱦᱩᱭᱱᱟ, ᱛᱚ ᱚᱸᱰᱮᱱ ᱠᱚ ᱫᱤᱠᱩ ᱠᱚᱢᱤᱴᱤ ᱨᱮᱱ ᱫᱤᱠᱩ ᱠᱚᱲᱟ ᱪᱮᱫ ᱠᱚ ᱢᱮᱱᱟ? ᱢᱮᱱ ᱠᱚ, "ᱵᱟᱝᱟ, ᱟᱵᱚ ᱢᱚᱛᱚ ᱛᱮ ᱱᱚᱰᱮ ᱫᱚᱵᱚᱱ ᱦᱩᱭ ᱦᱚᱪᱚᱭᱟ, ᱟᱵᱚ ᱢᱚᱛᱚ ᱛᱮᱵᱚᱱ ᱦᱩᱭ ᱦᱚᱪᱚ ᱞᱮᱠᱷᱟᱡ ᱟᱵᱚᱣᱟᱜ ᱜᱮ ᱦᱩᱭᱩᱜᱼᱟ᱾" ᱛᱚ ᱚᱱᱟ ᱠᱟᱛᱷᱟ ᱛᱮ ᱚᱸᱰᱮᱱ ᱠᱚ ᱥᱟᱱᱛᱟᱞ ᱦᱚᱸ ᱚᱸᱰᱮ ᱩᱱᱠᱩᱣᱟᱜ ᱠᱟᱛᱷᱟ ᱛᱮᱠᱚ ᱪᱟᱞᱟᱜ ᱠᱟᱱᱟ ᱟᱨ ᱚᱱᱠᱟ ᱠᱟᱛᱮ ᱟᱠᱚ ᱢᱚᱛᱚ ᱛᱮᱠᱚ ᱦᱩᱭ ᱦᱚᱪᱚᱭᱟ᱾ ᱟᱨ ᱦᱩᱭ ᱦᱚᱪᱚᱭᱮᱫ ᱠᱷᱟᱡ ᱠᱚ, ᱵᱟᱦᱨᱮ ᱨᱮᱱ ᱡᱟᱦᱟᱸᱭ ᱠᱚ ᱮᱢᱮᱫ ᱛᱟᱦᱮᱱᱟ ᱯᱩᱭᱥᱟᱹ, ᱩᱱᱠᱩ ᱫᱚᱠᱚ ᱨᱟᱹᱜᱤᱜᱼᱟ᱾ ᱨᱟᱹᱜᱤ ᱞᱮᱱᱠᱷᱟᱱ ᱩᱱᱠᱩ ᱦᱚᱸ ᱚᱸᱰᱮ ᱵᱟᱦᱨᱮ ᱨᱮᱱ ᱡᱟᱦᱟᱸᱭ ᱫᱤᱠᱩ ᱠᱚ ᱛᱟᱦᱮᱱ ᱠᱟᱱᱟ, ᱩᱱᱠᱩ ᱠᱚ ᱢᱮᱱᱮᱫᱼᱟ, "ᱦᱟᱹᱴ, ᱩᱱᱠᱩ ᱫᱚ ᱟᱠᱚ ᱢᱚᱛᱚ ᱛᱮᱠᱚ ᱦᱩᱭ ᱦᱚᱪᱚᱭᱟ, ᱫᱮᱞᱟ ᱟᱵᱚ ᱵᱚᱱ ᱦᱩᱭ ᱦᱚᱪᱚᱭᱟ᱾" ᱢᱮᱱᱠᱷᱟᱱ ᱟᱵᱚ ᱵᱚᱱ ᱦᱩᱫᱤᱥ ᱢᱟ ᱡᱮ ᱩᱱᱠᱩ ᱫᱤᱠᱩ ᱠᱚ ᱢᱮᱱᱮᱫᱼᱟ, ᱱᱚᱰᱮ ᱩᱱᱠᱩ ᱡᱟᱦᱟᱸᱭ ᱢᱮᱞᱟ ᱠᱚᱢᱤᱴᱤ ᱠᱟᱱᱟ ᱠᱚ, ᱩᱱᱠᱩ ᱦᱚᱸ ᱫᱤᱠᱩ ᱠᱚ ᱢᱮᱛᱟ ᱠᱚ ᱠᱟᱱᱟ, ᱫᱤᱠᱩᱣᱟᱜ ᱠᱟᱛᱷᱟ ᱛᱮᱠᱚ ᱪᱟᱞᱟᱜ ᱠᱟᱱᱟ᱾ ᱡᱟᱦᱟᱸᱭ ᱵᱟᱦᱨᱮ ᱨᱮᱱ ᱠᱟᱱᱟ ᱠᱚ, ᱩᱱᱠᱩ ᱦᱚᱸ ᱫᱤᱠᱩᱣᱟᱜ ᱠᱟᱛᱷᱟ ᱛᱮᱠᱚ ᱪᱟᱞᱟᱜ ᱠᱟᱱᱟ᱾ ᱢᱮᱱᱠᱷᱟᱱ ᱫᱤᱠᱩᱣᱟᱜ ᱫᱚ ᱪᱮᱫ ᱪᱤᱠᱟᱹᱜ ᱛᱟᱠᱚᱣᱟ? ᱪᱮᱫ ᱪᱤᱠᱟᱹᱜ ᱛᱟᱠᱚᱣᱟ ᱫᱤᱠᱩᱣᱟᱜ ᱫᱚ? ᱫᱤᱠᱩᱣᱟᱜ ᱫᱚ ᱪᱮᱫ ᱦᱚᱸ ᱵᱟᱝ ᱪᱤᱠᱟᱹᱜ ᱛᱟᱠᱚᱣᱟ᱾ ᱩᱱᱠᱩ ᱨᱮᱱ ᱵᱟᱝ ᱫᱚ ᱵᱟᱹᱦᱩ ᱵᱤᱴᱤ ᱠᱚ ᱪᱟᱞᱟᱜ ᱠᱟᱱᱟ, ᱵᱟᱝ ᱫᱚ ᱜᱚᱜᱚ ᱛᱟᱠᱚ ᱠᱚ ᱪᱟᱞᱟᱜ ᱠᱟᱱᱟ, ᱚᱠᱚᱭ ᱜᱮ ᱡᱟᱛᱨᱟ ᱧᱮᱞ ᱵᱟᱠᱚ ᱪᱟᱞᱟᱜ ᱠᱟᱱᱟ, ᱵᱟᱝ ᱫᱚ ᱩᱱᱠᱩᱣᱟᱜ ᱯᱩᱭᱥᱟᱹ ᱪᱟᱞᱟᱜ ᱠᱟᱱᱟ, ᱪᱮᱫ ᱠᱷᱟᱹᱪᱤ ᱜᱮ ᱵᱟᱝ ᱪᱟᱞᱟᱜ ᱠᱟᱱᱟ᱾ ᱵᱤᱪᱠᱟᱢ ᱩᱱᱠᱩ ᱫᱚ ᱯᱷᱟᱭᱫᱟ ᱠᱚ ᱡᱚᱢᱮᱜᱼᱟ᱾ ᱱᱚᱰᱮ ᱦᱚᱸ ᱡᱟᱦᱟᱸ ᱢᱮᱞᱟ ᱴᱟᱺᱰᱤ ᱨᱮ, ᱚᱸᱰᱮ ᱦᱚᱸ ᱩᱱᱠᱩ ᱯᱷᱟᱭᱫᱟ ᱠᱚ ᱡᱚᱢᱮᱜᱼᱟ᱾ ᱟᱨ ᱩᱱᱠᱩᱣᱟᱜ ᱡᱟᱹᱥᱛᱤ ᱯᱷᱟᱭᱫᱟ ᱦᱩᱭᱩᱜ ᱢᱟ, ᱚᱱᱟ ᱞᱟᱹᱜᱤᱫ ᱛᱮ ᱟᱵᱚᱣᱟᱜ ᱡᱩᱢᱤᱫ ᱠᱚ ᱨᱟᱹᱯᱩᱫᱮᱜᱼᱟ ᱩᱱᱠᱩ᱾ ᱢᱮᱱᱟ ᱠᱚ, "ᱟᱯᱮ ᱢᱚᱛᱚ ᱛᱮ ᱠᱚᱨᱟᱣ ᱯᱮ, ᱟᱯᱮ ᱢᱚᱛᱚ ᱛᱮᱯᱮ ᱠᱚᱨᱟᱣ ᱞᱮᱠᱷᱟᱡ ᱯᱷᱟᱭᱫᱟ ᱦᱩᱭᱩᱜᱼᱟ᱾" ᱢᱮᱱᱠᱷᱟᱱ ᱱᱚᱣᱟ ᱠᱟᱹᱡ ᱵᱚᱱ ᱟᱵᱚ ᱵᱚᱱ ᱦᱩᱫᱤᱥ ᱢᱟ ᱡᱮ ᱛᱤᱱᱟᱹᱜ ᱟᱢ ᱚᱸᱰᱮᱢ ᱯᱷᱟᱭᱫᱟᱭᱟ ᱢᱤᱫ ᱫᱤᱱ ᱨᱮ, ᱛᱤᱱᱟᱹᱜ ᱮᱢ ᱯᱷᱟᱭᱫᱟᱭᱟ? ᱡᱳᱨ ᱥᱮ 200-300 ᱴᱟᱠᱟᱢ ᱯᱷᱟᱭᱫᱟᱭᱟ᱾ ᱚᱱᱟ ᱵᱚᱫᱚᱞ ᱮᱴᱟᱜ ᱮᱢ ᱵᱤᱡᱽᱱᱮᱥ ᱞᱮᱠᱷᱟᱡ, ᱮᱴᱟᱜᱟᱜ ᱡᱩᱫᱤ ᱢᱮᱞᱟ ᱨᱮ ᱡᱩᱫᱤ ᱡᱟᱦᱟᱱᱟᱜ ᱪᱩᱲᱤ ᱥᱟᱠᱚᱢ ᱥᱮ ᱡᱟᱦᱟᱱᱟᱜ ᱫᱚᱠᱟᱱᱮᱢ ᱞᱟᱜᱟᱣ ᱞᱮᱠᱷᱟᱡ, ᱚᱱᱟᱛᱮ ᱪᱮᱫ ᱵᱟᱢ ᱯᱷᱟᱭᱫᱟ ᱫᱟᱲᱮᱭᱟᱜᱼᱟ? ᱠᱷᱟᱹᱞᱤ ᱡᱟᱛᱨᱟ ᱠᱚᱢᱤᱴᱤ ᱨᱮ ᱛᱟᱦᱮᱸ ᱠᱟᱛᱮ ᱜᱮᱢ ᱯᱷᱟᱭᱫᱟᱭᱟ? ᱟᱨ ᱚᱱᱟ ᱠᱷᱚᱱ ᱵᱟᱦᱨᱮ ᱨᱮᱱ ᱦᱚᱲ ᱪᱮᱫ ᱟᱢ ᱦᱚᱸ ᱚᱱᱟ ᱡᱟᱛᱨᱟ ᱟᱹᱜᱩ ᱠᱟᱛᱮ ᱜᱮᱢ ᱯᱷᱟᱭᱫᱟᱭᱟ? ᱮᱴᱟᱜᱟᱜ ᱛᱮᱫᱚ ᱵᱟᱢ ᱯᱷᱟᱭᱫᱟᱭᱟ᱾ ᱮᱴᱟᱜᱟᱜ ᱫᱚᱠᱟᱱ ᱢᱮ᱾ ᱩᱱᱠᱩ ᱫᱤᱠᱩᱣᱟᱜ ᱠᱟᱛᱷᱟ ᱛᱮ ᱪᱟᱞᱟᱣ ᱠᱟᱛᱮ ᱟᱢ ᱫᱚ ᱟᱢᱟᱜ ᱥᱚᱢᱟᱡᱽ ᱮᱢ ᱨᱟᱹᱯᱩᱫᱮᱜᱼᱟ᱾ ᱪᱮᱫᱟᱜ ᱮᱢ ᱨᱟᱹᱯᱩᱫᱮᱜᱼᱟ ᱟᱢᱟᱜ ᱥᱚᱢᱟᱡᱽ? ᱪᱮᱫ ᱮᱢ ᱧᱟᱢᱟ ᱚᱱᱟᱛᱮ? ᱪᱮᱫ ᱜᱮ ᱵᱟᱢ ᱧᱟᱢᱟ᱾ ᱟᱹᱰᱤᱜᱟᱱ ᱡᱟᱭᱜᱟ ᱨᱮ ᱱᱚᱝᱠᱟ ᱧᱟᱢ ᱮᱱᱟ, ᱧᱮᱞ ᱮᱱᱟ ᱡᱮ ᱚᱸᱰᱮ ᱫᱤᱠᱩ ᱠᱚᱠᱚ ᱦᱮᱱᱰᱮᱞ ᱠᱮᱜᱼᱟ, ᱫᱤᱠᱩ ᱠᱚᱠᱚ ᱦᱮᱱᱰᱮᱞᱮᱜᱼᱟ, ᱟᱨ ᱫᱤᱠᱩ ᱠᱚ ᱦᱮᱱᱰᱮᱞᱟ, ᱫᱤᱠᱩᱣᱟᱜ ᱢᱟ ᱯᱷᱟᱭᱫᱟ ᱢᱮᱱᱟᱜ ᱜᱮ, ᱪᱮᱫᱟᱜ ᱥᱮ ᱟᱠᱚ ᱥᱟᱱᱟᱢᱟᱜ ᱠᱚ ᱦᱮᱱᱰᱮᱞᱟ᱾ ᱩᱱᱠᱩ ᱯᱮᱱᱰᱮᱞ ᱠᱚ ᱦᱮᱱᱰᱮᱞᱟ, ᱟᱨ ᱥᱟᱱᱟᱢᱟᱜ ᱚᱱᱟ ᱦᱮᱱᱰᱮᱞ ᱢᱟᱱᱮᱧ ᱢᱮᱱᱮᱜᱼᱟ, ᱪᱟᱞᱟᱣ ᱵᱟᱱᱟᱣ ᱠᱚ ᱥᱟᱱᱟᱢ ᱟᱠᱚᱣᱟᱜ ᱛᱤ ᱨᱮᱜᱮ ᱥᱟᱱᱟᱢᱟᱜ, ᱟᱠᱚ ᱛᱮᱜᱮ ᱠᱚ ᱥᱟᱱᱟᱢ ᱠᱚ ᱚᱨᱜᱟᱱᱟᱭᱤᱡᱟ, ᱚᱸᱰᱮ ᱠᱚ ᱵᱮᱵᱚᱥᱛᱷᱟᱭᱟ, ᱟᱠᱚ ᱛᱮᱠᱚ ᱵᱮᱵᱚᱥᱛᱷᱟᱭᱟ᱾ ᱚᱱᱟ ᱵᱮᱵᱚᱥᱛᱷᱟ ᱛᱟᱞᱟ ᱨᱮᱜᱮ ᱩᱱᱤᱭᱟᱜ ᱯᱷᱟᱭᱫᱟ ᱢᱮᱱᱟᱜ ᱛᱟᱭᱟ᱾ ᱪᱮᱫᱟᱜ ᱯᱷᱟᱭᱫᱟ ᱢᱮᱱᱟᱜ ᱛᱟᱭᱟ? ᱩᱱᱤᱭᱟᱜ ᱫᱚ ᱨᱚᱲ ᱨᱮᱱᱟᱜ ᱟᱹᱰᱤ ᱴᱮᱥᱴᱤᱠ ᱢᱮᱱᱟᱜ ᱛᱟᱭᱟ, ᱨᱚᱲ ᱨᱮᱱᱟᱜ ᱟᱹᱰᱤ ᱪᱟᱞᱟᱠ ᱪᱟᱛᱩᱨᱤ ᱢᱮᱱᱟᱜ ᱛᱟᱭᱟ᱾ ᱟᱨ ᱪᱟᱞᱟᱠ ᱪᱟᱛᱩᱨ ᱢᱮᱱᱟᱭ ᱛᱮ ᱩᱱᱤ ᱰᱮᱠᱳᱨᱮᱴᱚᱨ ᱥᱮᱫ ᱠᱷᱚᱱ ᱦᱚᱸ ᱯᱚᱭᱥᱟᱭ ᱚᱸᱰᱮ ᱦᱟᱛᱟᱣᱟ᱾ ᱟᱨ ᱱᱚᱝᱠᱟ ᱟᱹᱰᱤ ᱜᱟᱱ ᱧᱮᱞ ᱠᱟᱱᱟ ᱟᱵᱚ ᱠᱚᱨᱮ, ᱟᱞᱮ ᱥᱟᱱᱛᱟᱞ ᱯᱟᱨᱜᱟᱱᱟ ᱮᱨᱤᱭᱟ ᱠᱚᱨᱮ ᱧᱮᱞ ᱠᱟᱱᱟ ᱱᱚᱝᱠᱟ ᱡᱮ ᱩᱱᱤ ᱨᱮᱱ ᱟᱡ ᱵᱟᱵᱟ ᱰᱟᱭᱤᱥ ᱮ ᱠᱷᱮᱞᱳᱜ ᱠᱟᱱᱟ, ᱟᱨ ᱵᱟᱠᱷᱟᱱ ᱡᱟᱦᱟᱱᱟᱜ ᱚᱱᱠᱟ ᱵᱤᱡᱽᱱᱮᱥ ᱮ ᱫᱚᱦᱚ ᱠᱟᱜᱼᱟ᱾ ᱛᱚᱵᱮ ᱩᱱᱤ ᱫᱚ ᱪᱮᱫ, ᱩᱱᱤ ᱢᱟᱭ ᱢᱮᱱᱟ ᱱᱚᱰᱮ ᱫᱚ ᱡᱟᱛᱨᱟ ᱦᱩᱭ ᱞᱮᱱ ᱠᱷᱟᱡ ᱜᱮ, ᱟᱹᱫᱤᱵᱟᱹᱥᱤᱭᱟᱜ ᱯᱩᱭᱥᱟᱹ ᱱᱚᱰᱮ ᱦᱮᱡ ᱞᱮᱱ ᱠᱷᱟᱡ ᱜᱮ᱾ ᱚᱱᱟᱛᱮ ᱫᱤᱠᱩ ᱫᱚ ᱢᱤᱫᱴᱮᱱ ᱦᱚᱸ ᱞᱚᱥ ᱵᱟᱠᱚ ᱡᱚᱢᱮᱜᱼᱟ ᱵᱚᱭᱦᱟ, ᱢᱤᱫᱴᱮᱱ ᱦᱚᱸ ᱞᱚᱥ ᱵᱟᱠᱚ ᱡᱚᱢᱮᱜᱼᱟ᱾ ᱚᱱᱟᱛᱮ ᱟᱵᱚ ᱵᱚᱱ ᱥᱩᱫᱷᱟᱹᱨᱚᱜ ᱢᱟ, ᱟᱵᱚ ᱵᱚᱱ ᱦᱩᱫᱤᱥ ᱢᱟ᱾ ᱡᱩᱫᱤ ᱟᱵᱚ ᱵᱟᱵᱚᱱ ᱦᱩᱫᱤᱥᱟ, ᱛᱚ ᱟᱵᱚ ᱫᱚ ᱪᱷᱤᱱ ᱪᱷᱟᱹᱛᱩᱨ ᱪᱟᱵᱟ ᱵᱚᱱᱟ ᱠᱚ, ᱪᱷᱤᱱ ᱪᱷᱟᱹᱛᱩᱨ ᱪᱟᱵᱟ ᱵᱚᱱᱟ ᱠᱚ᱾ ᱚᱱᱟ ᱤᱭᱟᱹᱛᱮ ᱥᱩᱫᱷᱟᱹᱨᱚᱜ ᱛᱟᱵᱚᱱ ᱯᱮ᱾ ᱡᱩᱫᱤ ᱚᱱᱟ ᱢᱮᱞᱟ ᱴᱟᱺᱰᱤ ᱨᱮᱱ ᱦᱚᱲ ᱟᱵᱚ ᱵᱟᱠᱚ ᱮᱞᱟᱣᱮᱫ ᱵᱚᱱᱟ, ᱵᱟᱠᱚ ᱦᱚᱦᱚ ᱟᱵᱚᱱ ᱠᱟᱱᱟ, ᱛᱚ ᱩᱱᱠᱩ ᱟᱠᱚ ᱢᱚᱛᱚ ᱛᱮᱠᱚ ᱫᱟᱲᱮᱭᱟᱜ ᱠᱷᱟᱱ ᱠᱚ ᱫᱟᱲᱮ ᱦᱚᱪᱚᱱᱟᱜ ᱠᱚ, ᱩᱱᱠᱩ ᱠᱚ ᱠᱟᱹᱢᱤ ᱦᱚᱪᱚᱱᱟ, ᱩᱱᱠᱩ ᱡᱟᱛᱨᱟ ᱠᱚ ᱦᱩᱭ ᱦᱚᱪᱚ ᱛᱟᱱᱟ, ᱟᱵᱚ ᱚᱸᱰᱮ ᱪᱟᱞᱟᱣ ᱠᱟᱛᱮ ᱵᱚᱱ ᱧᱮᱞᱟᱵᱚᱱ᱾ ᱟᱨ ᱵᱟᱝᱠᱷᱟᱱ ᱮᱴᱟᱜᱟᱜ ᱵᱤᱡᱽᱱᱮᱥ ᱵᱚᱱ ᱞᱟᱜᱟᱣᱟ᱾ ᱪᱮᱫ ᱮᱴᱟᱜᱟᱜ ᱵᱤᱡᱽᱱᱮᱥ ᱞᱟᱹᱜᱤᱫ ᱠᱚ ᱢᱟᱱᱟᱭᱮᱫ ᱵᱚᱱᱟ? ᱵᱟᱠᱚ ᱢᱟᱱᱟᱭᱮᱫ ᱵᱚᱱᱟ᱾ ᱛᱚᱵᱮ ᱫᱤᱠᱩᱣᱟᱜ ᱠᱟᱛᱷᱟ ᱛᱮ ᱪᱟᱜ ᱵᱚᱱ ᱪᱟᱞᱟᱜ ᱠᱟᱱᱟ? ᱟᱹᱰᱤ ᱜᱟᱱ ᱧᱮᱞ ᱮᱱᱟ ᱡᱮ ᱞᱚᱥ ᱠᱚ ᱡᱚᱢ ᱠᱮᱜᱼᱟ ᱦᱚᱲ ᱠᱚ, ᱟᱹᱰᱤ ᱜᱟᱱ ᱦᱚᱲ ᱞᱚᱥ ᱠᱚ ᱡᱚᱢ ᱠᱮᱜᱼᱟ᱾ 500, 1000 ᱴᱟᱠᱟ, 2000 ᱴᱟᱠᱟ ᱠᱟᱛᱮ ᱠᱚ ᱮᱢ ᱮᱱᱟ, ᱥᱟᱱᱟᱢ ᱯᱩᱭᱥᱟᱹ ᱪᱟᱞᱟᱣ ᱪᱟᱵᱟᱭᱮᱱ ᱛᱟᱠᱚᱣᱟ᱾ ᱛᱚ ᱱᱚᱝᱠᱟ ᱛᱮ ᱟᱵᱚᱣᱟᱜ ᱥᱚᱢᱟᱡᱽ ᱨᱮᱱᱟᱜ ᱞᱟᱦᱟᱱᱛᱤ ᱦᱩᱭᱩᱜᱼᱟ? ᱵᱟᱝ ᱦᱩᱭᱩᱜᱼᱟ᱾ ᱚᱱᱟ ᱤᱭᱟᱹᱛᱮ ᱤᱧ ᱥᱟᱱᱟᱢ ᱠᱚᱴᱷᱮᱱ ᱤᱧ ᱟᱨᱫᱟᱥᱚᱜᱼᱟ, ᱱᱚᱣᱟ ᱡᱟᱛᱨᱟ ᱠᱚᱢᱯᱤᱴᱤᱥᱚᱱ ᱵᱚ ᱵᱚᱱᱫᱚᱭ ᱢᱟ᱾ ᱡᱟᱦᱟᱸ ᱡᱟᱛᱨᱟ ᱠᱚᱢᱯᱤᱴᱤᱥᱚᱱ ᱟᱵᱚ ᱵᱚ ᱦᱩᱭ ᱦᱚᱪᱚᱭᱮᱜᱼᱟ, ᱱᱚᱣᱟ ᱫᱚ ᱟᱹᱰᱤ ᱵᱟᱹᱲᱤᱡ ᱡᱟᱛᱨᱟ ᱠᱚᱢᱯᱤᱴᱤᱥᱚᱱ ᱠᱟᱱᱟ᱾ ᱱᱚᱝᱠᱟ ᱠᱟᱛᱮ ᱫᱚ ᱟᱵᱚᱣᱟᱜ ᱥᱚᱢᱟᱡᱽ ᱪᱷᱤᱱ ᱪᱷᱟᱹᱛᱩᱨᱚᱜᱼᱟ, ᱟᱵᱚ ᱵᱚᱱ ᱪᱷᱤᱱ ᱪᱷᱟᱹᱛᱩᱨᱚᱜᱼᱟ, ᱵᱮᱠᱟᱨ ᱪᱟᱵᱟᱜ ᱟᱵᱚᱱ᱾ ᱚᱱᱟ ᱤᱭᱟᱹᱛᱮ ᱫᱮ ᱫᱮᱞᱟ ᱡᱩᱢᱤᱫᱚᱜ ᱢᱟᱵᱚᱱ, ᱠᱟᱹᱴᱤᱡ ᱠᱟᱹᱴᱤᱡ ᱠᱟᱛᱷᱟ ᱛᱮᱫᱚ ᱵᱟᱵᱚᱱ ᱨᱟᱯᱟᱪᱟᱜ ᱢᱟ, ᱟᱨ ᱫᱤᱠᱩᱣᱟᱜ ᱠᱟᱛᱷᱟ ᱛᱮᱫᱚ ᱵᱟᱵᱚᱱ ᱥᱮᱱᱚᱜ ᱢᱟ᱾ ᱱᱤᱛᱚᱜ ᱧᱮᱞᱚᱜ ᱠᱟᱱᱟ, ᱡᱟᱦᱟᱸ ᱨᱮᱜᱮ ᱡᱟᱛᱨᱟ ᱠᱚᱢᱯᱤᱴᱤᱥᱚᱱ ᱦᱩᱭᱩᱜ ᱠᱟᱱᱟ, ᱚᱸᱰᱮ ᱫᱤᱠᱩᱣᱟᱜ ᱠᱟᱛᱷᱟ ᱛᱮᱜᱮ ᱠᱚ ᱪᱟᱞᱟᱜ ᱠᱟᱱᱟ, ᱫᱤᱠᱩ ᱜᱮᱠᱚ ᱦᱮᱱᱰᱮᱞᱮᱫ ᱠᱚᱣᱟ᱾ ᱚᱱᱟ ᱤᱭᱟᱹᱛᱮ ᱤᱧ ᱥᱟᱱᱟᱢ ᱦᱚᱲ ᱴᱷᱮᱱ ᱤᱧ ᱢᱮᱱᱟ ᱡᱮ ᱟᱵᱚ ᱛᱮᱵᱚᱱ ᱠᱚᱨᱟᱣ ᱢᱟ, ᱟᱵᱚᱣᱟᱜ ᱡᱟᱛᱨᱟ ᱠᱟᱱᱟ, ᱟᱵᱚ ᱛᱮᱵᱚᱱ ᱠᱚᱨᱟᱣ ᱢᱟ᱾ ᱤᱧ ᱱᱤᱛ ᱧᱮᱞ ᱟᱠᱟᱱᱟ ᱱᱚᱝᱠᱟ ᱡᱮ ᱜᱚᱴᱟ ᱴᱤᱠᱤᱴ ᱠᱟᱣᱩᱱᱴᱟᱨ ᱨᱮᱦᱚᱸ ᱫᱤᱠᱩ ᱠᱚ ᱛᱟᱦᱮᱱ ᱠᱟᱱᱟ, ᱟᱨ ᱜᱚᱴᱟ ᱴᱷᱮᱡ ᱫᱤᱠᱩ ᱠᱚ ᱛᱟᱦᱮᱱ ᱠᱟᱱᱟ, ᱦᱤᱥᱟᱹᱵ ᱵᱟᱹᱠᱤ ᱨᱮ ᱫᱤᱠᱩ ᱠᱚ ᱛᱟᱦᱮᱱ ᱠᱟᱱᱟ, ᱩᱱᱠᱩ ᱜᱮ ᱥᱟᱱᱟᱢᱤᱡ᱾ ᱟᱵᱚ ᱫᱚ ᱛᱟᱭᱚᱢ ᱛᱟᱭᱚᱢ ᱛᱮ ᱩᱱᱠᱩ ᱵᱚᱱ ᱧᱮᱞ ᱠᱚᱣᱟ ᱪᱮᱫ ᱮ ᱪᱤᱠᱟᱹᱭᱮᱫᱼᱟ, ᱚᱠᱟ ᱥᱮᱫ ᱯᱩᱭᱥᱟᱹᱭ ᱯᱷᱟᱥᱟᱣᱮᱫᱼᱟ᱾ ᱪᱮᱫ ᱟᱵᱚ ᱫᱚ ᱵᱟᱵᱚᱱ ᱫᱟᱲᱮᱭᱟᱜᱼᱟ? ᱟᱵᱚ ᱵᱚᱱ ᱫᱟᱲᱮᱭᱟᱜᱼᱟ, ᱩᱱᱠᱩ ᱠᱷᱚᱱ ᱛᱟᱠᱟᱛᱣᱟᱨ ᱢᱮᱱᱟᱜ ᱵᱚᱱᱟ, ᱟᱵᱚᱣᱟᱜ ᱩᱱᱠᱩ ᱠᱷᱚᱱ ᱫᱟᱲᱮ ᱢᱮᱱᱟᱜ ᱵᱚᱱᱟ, ᱩᱱᱠᱩ ᱠᱷᱚᱱ ᱥᱟᱱᱟᱢᱟᱜ ᱨᱮ ᱥᱚᱨᱮᱥ ᱢᱮᱱᱟᱜ ᱵᱚᱱᱟ᱾ ᱢᱮᱱᱠᱷᱟᱱ ᱟᱵᱚ ᱥᱚᱨᱮᱥ ᱢᱟᱹᱱᱢᱤ ᱪᱮᱫᱟᱜ ᱵᱚᱱ ᱛᱟᱭᱚᱢ ᱟᱠᱟᱱᱟ? ᱪᱮᱫᱟᱜ ᱵᱚᱱ ᱛᱟᱭᱚᱢ ᱟᱠᱟᱱᱟ? ᱟᱵᱚ ᱵᱟᱵᱚᱱ ᱛᱟᱭᱚᱢᱚᱜᱼᱟ, ᱟᱵᱚ ᱵᱚᱱ ᱞᱟᱦᱟᱜᱼᱟ᱾ ᱦᱤᱢᱢᱚᱛ ᱛᱟᱵᱚᱱ ᱯᱮ, ᱟᱨ ᱟᱵᱚᱣᱟᱜ ᱡᱤᱱᱤᱥ ᱟᱵᱚ ᱛᱮᱵᱚᱱ ᱠᱚᱨᱟᱣᱟ᱾ ᱩᱱᱠᱩ ᱛᱟᱭᱚᱢ ᱨᱮᱫᱚ ᱵᱟᱵᱚᱱ ᱟᱹᱪᱩᱨ ᱵᱟᱲᱟᱭᱟ, ᱩᱱᱠᱩ ᱛᱟᱭᱚᱢ ᱨᱮᱫᱚ ᱛᱤᱥ ᱜᱮ ᱵᱟᱵᱚᱱ ᱟᱹᱪᱩᱨ ᱵᱟᱲᱟᱭᱟ, ᱩᱱᱠᱩ ᱠᱟᱛᱷᱟ ᱛᱮ ᱵᱟᱵᱚᱱ ᱪᱟᱞᱟᱜᱼᱟ᱾ ᱟᱨ ᱱᱚᱝᱠᱟ ᱡᱩᱢᱤᱫ ᱨᱮᱵᱚᱱ ᱛᱟᱦᱮᱱᱟ, ᱱᱚᱝᱠᱟ ᱫᱚ ᱠᱚᱢᱯᱤᱴᱤᱥᱚᱱ ᱫᱚ ᱵᱟᱵᱚᱱ ᱠᱚᱨᱟᱣᱟ, ᱱᱚᱝᱠᱟ ᱫᱚ ᱟᱵᱚ ᱦᱟᱨᱟᱦᱟᱨᱤ ᱫᱚ ᱵᱟᱵᱚᱱ ᱠᱚᱨᱟᱣᱟ, ᱨᱮᱴᱷᱟᱨᱮᱴᱷᱤ ᱵᱟᱵᱚᱱ ᱠᱚᱨᱟᱣᱟ᱾ ᱡᱩᱫᱤ ᱨᱮᱴᱷᱟᱨᱮᱴᱷᱤ ᱵᱚᱱ ᱠᱚᱨᱟᱣᱟ, ᱛᱚ ᱱᱩᱠᱩ ᱫᱚ ᱟᱵᱚᱣᱟᱜ ᱠᱚᱢᱡᱳᱨᱤ ᱠᱚ ᱧᱮᱞ ᱩᱨᱩᱢᱮᱫ ᱛᱟᱵᱚᱱᱟ ᱵᱟᱹᱭ ᱵᱟᱹᱭ ᱛᱮ, ᱟᱨ ᱢᱤᱫ ᱫᱤᱱ ᱟᱵᱚ ᱠᱚ ᱞᱟᱜᱟ ᱵᱚᱱᱟ᱾ ᱪᱮᱫᱟᱜ ᱥᱮ ᱱᱩᱠᱩ ᱟᱵᱚ ᱦᱟᱺᱰᱤ ᱯᱟᱹᱨᱣᱟᱹ ᱛᱮ ᱵᱩᱞ ᱛᱚᱦᱮᱞ ᱵᱚᱱ ᱛᱟᱦᱮᱱ, ᱱᱚᱣᱟ ᱜᱮᱠᱚ ᱠᱷᱚᱡᱚᱜ ᱠᱟᱱᱟ᱾ ᱟᱵᱚ ᱵᱟᱵᱚᱱ ᱚᱞᱚᱜ ᱯᱟᱲᱦᱟᱜ ᱢᱟ, ᱱᱚᱣᱟ ᱜᱮᱠᱚ ᱠᱷᱚᱡᱚᱜ ᱠᱟᱱᱟ᱾ ᱟᱵᱚ ᱵᱚᱠᱟ ᱜᱮᱵᱚᱱ ᱛᱟᱦᱮᱱ, ᱱᱚᱣᱟ ᱜᱮᱠᱚ ᱠᱷᱚᱡᱚᱜ ᱠᱟᱱᱟ᱾ ᱚᱱᱟ ᱤᱭᱟᱹᱛᱮ ᱱᱩᱠᱩᱣᱟᱜ ᱠᱟᱛᱷᱟ ᱛᱮ ᱵᱟᱵᱚᱱ ᱪᱟᱞᱟᱜᱼᱟ᱾ ᱟᱨ ᱟᱵᱚ ᱥᱩᱫᱷᱟᱹᱨᱚᱜ ᱛᱟᱵᱚᱱ ᱯᱮ, ᱥᱟᱱᱟᱢ ᱦᱚᱲ ᱥᱩᱫᱷᱟᱹᱨᱚᱜ ᱛᱟᱵᱚᱱ ᱯᱮ᱾ ᱟᱨ ᱟᱵᱚ ᱢᱤᱫ ᱡᱩᱢᱤᱫ ᱠᱟᱛᱮ ᱡᱟᱦᱟᱱᱟᱜ ᱯᱨᱳᱜᱨᱟᱢ ᱵᱚᱱ ᱦᱩᱭ ᱦᱚᱪᱚᱭᱟ, ᱠᱟᱹᱴᱤᱡ ᱠᱟᱹᱴᱤᱡ ᱠᱟᱛᱷᱟ ᱛᱮ ᱵᱟᱵᱚᱱ ᱠᱷᱟᱹᱯᱟᱹᱨᱤᱭᱟ᱾ ᱢᱟ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚᱜᱮ ᱡᱚᱦᱟᱨ᱾ ᱟᱨᱦᱚᱸ ᱫᱟᱨᱟᱭ ᱵᱷᱤᱰᱤᱭᱳ ᱨᱮ ᱟᱨᱦᱚᱸ ᱟᱹᱰᱤ ᱜᱟᱱ ᱠᱟᱛᱷᱟ ᱵᱚᱱ ᱜᱟᱞᱢᱟᱨᱟᱣᱟ᱾ ᱢᱟ ᱡᱚᱦᱟᱨ᱾